ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱹᱜᱩᱱ ᱥᱮᱛᱟᱜ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱫᱷᱟᱹᱨᱛᱤ ᱨᱮ ᱢᱟᱹᱱᱢᱤ ᱵᱟᱧᱪᱟᱣ ᱛᱟᱦᱮᱱ ᱞᱟᱹᱜᱤᱫ ᱥᱟᱪᱟᱨᱦᱮᱭᱟᱜ ᱮᱱᱮᱢ ᱫᱚ ᱞᱟᱹᱭᱛᱮ ᱵᱟᱝ ᱢᱩᱪᱟᱹᱫᱚᱜᱼᱟ᱾ ᱥᱮᱫᱟᱭ ᱠᱷᱚᱱ ᱜᱮ ᱢᱟᱹᱱᱢᱤ ᱫᱚ ᱥᱟᱪᱟᱨᱦᱮ ᱪᱮᱛᱟᱱ ᱨᱮ ᱴᱮᱦᱟᱴ ᱠᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱢᱮᱱᱠᱷᱟᱱ ᱱᱟᱦᱟᱜ ᱢᱟᱹᱱᱢᱤ ᱠᱚᱣᱟᱜ ᱠᱤᱪᱷᱤ ᱵᱷᱩᱞ ᱛᱮ ᱟᱨ ᱠᱤᱪᱷᱤ ᱚᱱᱦᱮᱲᱟ ᱛᱮ ᱥᱟᱪᱟᱨᱦᱮ ᱨᱮᱱᱟᱜ ᱟᱹᱰᱤ ᱢᱟᱨᱟᱝ ᱦᱟᱹᱱ ᱦᱩᱭᱩᱜ ᱠᱟᱱᱟ᱾ ᱟᱨ ᱱᱚᱣᱟ ᱨᱮᱱᱟᱜ ᱵᱚᱛᱚᱨᱟᱱ ᱮᱥᱮᱨ ᱨᱮ ᱟᱵᱚ ᱜᱮ ᱯᱟᱲᱟᱣ ᱦᱩᱭ ᱟᱵᱚᱱᱟ᱾ ᱛᱮᱦᱮᱧ ᱟᱵᱚ ᱜᱟᱞᱚᱪ ᱟᱠᱷᱲᱟ ᱨᱮ ᱱᱚᱣᱟ ᱜᱮᱵᱚᱱ ᱜᱟᱞᱢᱟᱨᱟᱣᱟ ᱡᱮ ᱪᱤᱠᱟᱹ ᱞᱮᱠᱟᱛᱮ ᱟᱵᱚ ᱟᱵᱚᱣᱟᱜ ᱥᱟᱪᱟᱨᱦᱮ ᱵᱚᱱ ᱵᱟᱹᱲᱤᱡ ᱮᱫᱟ ᱟᱨ ᱱᱚᱣᱟ ᱠᱷᱚᱱ ᱵᱟᱧᱪᱟᱣ ᱨᱮᱱᱟᱜ ᱰᱟᱦᱟᱨ ᱜᱮ ᱵᱟᱝ ᱪᱮᱫ ᱠᱟᱱᱟ᱾ ᱱᱟᱦᱟᱜ ᱟᱵᱚ ᱟᱵᱚᱣᱟᱜ ᱥᱩᱵᱤᱫᱷᱟ ᱞᱟᱹᱜᱤᱫ ᱯᱞᱟᱥᱴᱤᱠ ᱨᱮᱱᱟᱜ ᱵᱮᱵᱷᱟᱨ ᱱᱩᱱᱟᱹᱜ ᱵᱚᱱ ᱵᱟᱹᱲᱛᱤ ᱟᱠᱟᱫᱟ ᱡᱮ ᱱᱚᱣᱟ ᱠᱷᱟᱹᱛᱤᱨ ᱦᱤᱡᱩᱜ ᱠᱟᱱ ᱫᱤᱱ ᱨᱮ ᱟᱵᱚ ᱯᱟᱲᱟᱣ ᱫᱟᱲᱮᱭᱟᱜᱼᱟ ᱵᱚᱱ ᱟᱹᱰᱤ ᱞᱮᱠᱟᱱ ᱮᱴᱠᱮᱴᱚᱬᱮ ᱨᱮ᱾ ᱤᱱᱰᱤᱭᱟ ᱨᱮ ᱱᱟᱦᱟᱜ ᱡᱟᱦᱟᱸ ᱛᱤᱱᱟᱹᱜ ᱯᱞᱟᱥᱴᱤᱠ ᱵᱮᱵᱷᱟᱨᱚᱜ ᱠᱟᱱᱟ, ᱚᱱᱟ ᱫᱚ ᱞᱮᱠᱷᱟ ᱵᱟᱦᱟᱨᱮ᱾ ᱜᱚᱴᱟ ᱡᱮᱜᱮᱛ ᱡᱟᱠᱟᱛ ᱨᱮᱜᱮ ᱡᱟᱦᱟᱸ ᱞᱮᱠᱟ ᱯᱞᱟᱥᱴᱤᱠ ᱨᱮᱱᱟᱜ ᱵᱮᱵᱷᱟᱨ ᱵᱟᱹᱲᱛᱤ ᱟᱠᱟᱱᱟ, ᱱᱚᱝᱠᱟᱱ ᱚᱠᱛᱮ ᱨᱮ ᱱᱟᱦᱟᱜ ᱡᱩᱜᱽ ᱯᱚᱞᱤᱡᱩᱜᱽ ᱞᱟᱹᱭ ᱨᱮᱫᱚ ᱡᱟᱦᱟᱱ ᱵᱷᱩᱞ ᱫᱚ ᱵᱟᱝ ᱦᱩᱭᱩᱜᱼᱟ᱾ ᱫᱷᱟᱹᱨᱛᱤ ᱨᱮᱱᱟᱜ ᱡᱷᱚᱛᱚ ᱫᱤᱥᱚᱢ ᱠᱚᱨᱮ ᱜᱮ ᱯᱞᱟᱥᱴᱤᱠ ᱨᱮᱱᱟᱜ ᱵᱮᱵᱷᱟᱨ ᱱᱩᱱᱟᱹᱜ ᱡᱟᱹᱥᱛᱤ ᱟᱠᱟᱱᱟ ᱡᱮ ᱯᱞᱟᱥᱴᱤᱠ ᱵᱮᱜᱚᱨ ᱡᱟᱦᱟᱱ ᱵᱤᱠᱚᱞᱯᱚ ᱩᱭᱦᱟᱹᱨ ᱜᱮ ᱵᱟᱵᱚᱱ ᱫᱟᱲᱮᱭᱟᱜᱼᱟ᱾ ᱵᱟᱡᱟᱨ ᱨᱮ ᱧᱟᱢᱚᱜ ᱠᱟᱱ ᱩᱛᱩ ᱛᱮᱭᱟᱜ, ᱞᱩᱜᱽᱲᱤ ᱞᱟᱯᱚ, ᱡᱚᱢᱟᱜ ᱨᱮᱱᱟᱜ ᱯᱮᱠᱮᱴ, ᱟᱹᱰᱤ ᱞᱮᱠᱟᱱ ᱡᱩᱥ ᱨᱮᱱᱟᱜ ᱵᱚᱴᱚᱞ, ᱡᱚᱛᱚ ᱠᱤᱪᱷᱤ ᱜᱮ ᱟᱹᱜᱩ ᱞᱟᱹᱜᱤᱫ ᱯᱞᱟᱥᱴᱤᱠ ᱵᱚᱱ ᱵᱮᱵᱷᱟᱨ ᱮᱫᱟ᱾ ᱱᱚᱝᱠᱟ ᱯᱞᱟᱥᱴᱤᱠ ᱵᱮᱵᱷᱟᱨ ᱵᱚᱱ ᱯᱟᱹᱨᱠᱟᱹᱣ ᱪᱟᱵᱟ ᱟᱠᱟᱱᱟ ᱡᱮ ᱞᱩᱜᱽᱲᱤ ᱛᱮ ᱵᱮᱱᱟᱣ ᱟᱠᱟᱱ ᱵᱮᱜᱽ ᱥᱮ ᱯᱟᱴ ᱨᱮᱱᱟᱜ ᱵᱮᱜᱽ ᱠᱚᱨᱮᱱᱟᱜ ᱠᱟᱛᱷᱟ ᱫᱚ ᱩᱭᱦᱟᱹᱨ ᱜᱮ ᱵᱟᱵᱚᱱ ᱫᱟᱲᱮᱭᱟᱜᱼᱟ᱾ ᱯᱞᱟᱥᱴᱤᱠ ᱨᱮᱱᱟᱜ ᱡᱤᱱᱤᱥ ᱠᱚ ᱢᱤᱫ ᱫᱷᱟᱣ ᱵᱮᱵᱷᱟᱨ ᱠᱟᱛᱮ ᱦᱟᱱᱛᱮ ᱱᱟᱛᱮ ᱵᱚᱱ ᱪᱟᱯᱟᱫ ᱜᱤᱰᱤ ᱠᱟᱜ ᱠᱟᱱᱟ᱾ ᱟᱨ ᱱᱚᱣᱟ ᱨᱮᱱᱟᱜ ᱚᱨᱡᱚ ᱞᱮᱠᱟᱛᱮ ᱡᱟᱦᱟᱸ ᱨᱮ ᱱᱚᱣᱟ ᱯᱞᱟᱥᱴᱤᱠ ᱜᱤᱰᱤᱜ ᱠᱟᱱᱟ, ᱚᱱᱟ ᱡᱟᱭᱜᱟ ᱠᱚᱨᱮ ᱡᱟᱦᱟᱱ ᱫᱟᱨᱮ ᱠᱚ ᱵᱟᱭ ᱦᱩᱭ ᱫᱟᱲᱮᱭᱟᱜ ᱠᱟᱱᱟ᱾ ᱟᱨ ᱚᱛ ᱨᱮ ᱢᱮᱱᱟᱜ ᱟᱠᱟᱱ ᱡᱟᱝ ᱦᱚᱸ ᱵᱟᱝ ᱯᱚᱴᱠᱚᱡᱚᱜ ᱠᱟᱱᱟ᱾ ᱱᱚᱣᱟ ᱯᱞᱟᱥᱴᱤᱠ ᱛᱮᱜᱮ ᱥᱩᱨ ᱥᱩᱯᱩᱨ ᱨᱮᱱᱟᱜ ᱱᱟᱞᱟ ᱠᱚᱦᱚᱸ ᱮᱥᱮᱫᱚᱜ ᱠᱟᱱᱟ, ᱰᱨᱮᱱ ᱠᱚ ᱵᱞᱚᱠᱚᱜ ᱠᱟᱱᱟ ᱟᱨ ᱚᱱᱟ ᱠᱷᱚᱱ ᱜᱮ ᱦᱚᱭ ᱦᱤᱸᱥᱤᱫ ᱦᱚᱸ ᱵᱟᱹᱲᱤᱡᱚᱜ ᱠᱟᱱᱟ᱾ ᱟᱨ ᱟᱵᱚᱣᱟᱜ ᱜᱮ ᱟᱹᱰᱤ ᱞᱮᱠᱟᱱ ᱨᱳᱜᱽ ᱟᱡᱟᱨ ᱥᱤᱨᱡᱟᱹᱜ ᱠᱟᱱᱟ᱾ ᱟᱨ ᱟᱹᱰᱤ ᱚᱠᱛᱚ ᱵᱟᱹᱲᱛᱤ ᱡᱚᱢᱟᱜ ᱥᱮ ᱥᱚᱵᱽᱡᱤ ᱨᱮᱱᱟᱜ ᱪᱚᱠᱟᱜ ᱠᱚᱦᱚᱸ ᱯᱞᱟᱥᱴᱤᱠ ᱨᱮ ᱛᱚᱞ ᱠᱟᱛᱮ ᱵᱚᱱ ᱜᱤᱰᱤ ᱠᱟᱜ ᱜᱮᱭᱟ᱾ ᱟᱨ ᱰᱟᱹᱝᱨᱤ ᱢᱮᱨᱚᱢ ᱠᱚᱦᱚᱸ ᱚᱱᱟ ᱠᱚ ᱥᱟᱶ ᱯᱞᱟᱥᱴᱤᱠ ᱠᱚᱦᱚᱸ ᱠᱚ ᱡᱚᱢ ᱢᱮᱥᱟᱭᱮᱫᱟ᱾ ᱟᱨ ᱚᱱᱟ ᱠᱷᱟᱹᱛᱤᱨ ᱩᱱᱠᱩ ᱟᱹᱰᱤ ᱞᱮᱠᱟᱱ ᱨᱳᱜᱽ ᱧᱟᱢᱮᱫ ᱠᱚᱣᱟ᱾ ᱟᱹᱰᱤ ᱚᱠᱛᱚ ᱱᱚᱣᱟ ᱠᱷᱟᱹᱛᱤᱨ ᱜᱩᱡᱩᱜ ᱞᱮᱠᱟᱱ ᱦᱟᱞᱚᱛ ᱨᱮᱦᱚᱸ ᱠᱚ ᱪᱟᱞᱟᱜ ᱠᱟᱱᱟ᱾ ᱱᱚᱣᱟ ᱯᱞᱟᱥᱴᱤᱠ ᱱᱤᱛᱚᱜ ᱜᱟᱰᱟ ᱫᱚᱨᱭᱟ ᱠᱚᱨᱮ ᱦᱚᱸ ᱪᱟᱞᱟᱜ ᱠᱟᱱᱟ ᱟᱨ ᱚᱸᱰᱮ ᱨᱮᱱ ᱦᱟᱹᱠᱩ ᱥᱮ ᱫᱟᱜ ᱨᱮᱱ ᱮᱴᱟᱜ ᱡᱤᱭᱟᱹᱞᱤ ᱠᱚ ᱡᱚᱢ ᱮᱫᱟ ᱟᱨ ᱚᱱᱟ ᱟᱹᱪᱩᱨ ᱠᱟᱛᱮ ᱟᱨᱦᱚᱸ ᱟᱵᱚ ᱜᱮᱵᱚᱱ ᱡᱚᱢ ᱮᱫᱟ᱾ ᱟᱨ ᱱᱚᱝᱠᱟ ᱞᱮᱠᱟᱱᱟᱜ ᱡᱚᱢᱟᱜ ᱠᱚ ᱡᱚᱢ ᱞᱮᱠᱷᱟᱱ neurological disability disorder, breast cancer, thyroid ᱞᱮᱠᱟᱱ ᱨᱳᱜᱽ ᱟᱡᱟᱨ ᱨᱮᱵᱚᱱ ᱯᱟᱲᱟᱜ ᱠᱟᱱᱟ᱾ ᱯᱞᱟᱥᱴᱤᱠ ᱫᱚ ᱤᱠᱷᱟᱹᱱ ᱵᱚᱛᱚᱨᱟᱱᱟᱜ ᱫᱚ ᱵᱟᱝ, ᱡᱟᱱᱞᱮᱣᱟ ᱦᱚᱸ ᱦᱩᱭ ᱫᱟᱲᱮᱭᱟᱜᱼᱟ ᱢᱟᱹᱱᱢᱤ ᱠᱚ ᱞᱟᱹᱜᱤᱫ ᱛᱮ᱾ ᱯᱞᱟᱥᱴᱤᱠ ᱱᱚᱣᱟ ᱫᱷᱟᱹᱨᱛᱤ ᱞᱟᱹᱜᱤᱫ ᱵᱤᱥ ᱦᱤᱥᱟᱹᱵ ᱛᱮ ᱯᱨᱚᱢᱟᱱᱚᱜ ᱠᱟᱱᱟ᱾ ᱫᱷᱟᱹᱨᱛᱤ ᱨᱮ ᱢᱤᱫ ᱥᱮᱨᱢᱟ ᱨᱮ 500 ᱟᱨᱚᱵ ᱯᱚᱞᱤᱛᱷᱤᱱ ᱵᱮᱱᱟᱜ ᱠᱟᱱᱟ᱾ ᱡᱟᱣ ᱥᱮᱨᱢᱟ ᱜᱮ ᱫᱚᱨᱭᱟ ᱠᱷᱚᱱ 80 ᱞᱟᱠᱷ ᱴᱚᱱ ᱯᱞᱟᱥᱴᱤᱠ ᱧᱟᱢᱚᱜ ᱠᱟᱱᱟ, ᱡᱟᱦᱟᱸ ᱫᱚ 1 ᱢᱤᱱᱤᱴ ᱨᱮ ᱢᱤᱫ ᱴᱨᱟᱠ ᱡᱚᱵᱽᱨᱟ ᱨᱮᱱᱟᱜ ᱥᱚᱢᱟᱱ᱾ ᱥᱟᱭᱠᱟᱲᱟ 50 ᱦᱤᱸᱥ ᱯᱞᱟᱥᱴᱤᱠ ᱫᱚ ᱢᱤᱫ ᱫᱷᱟᱣ ᱵᱮᱵᱷᱟᱨ ᱠᱟᱛᱮ ᱵᱚᱱ ᱪᱟᱯᱟᱫ ᱜᱤᱰᱤ ᱠᱟᱜ ᱠᱟᱱᱟ᱾ ᱢᱤᱢᱤᱫ ᱢᱤᱱᱤᱴ ᱨᱮ 10 ᱞᱟᱠᱷ ᱯᱞᱟᱥᱴᱤᱠ ᱨᱮᱱᱟᱜ ᱵᱚᱴᱚᱞ ᱟᱵᱚ ᱫᱤᱥᱚᱢ ᱨᱮ ᱟᱹᱠᱷᱨᱤᱧᱚᱜ ᱠᱟᱱᱟ᱾ 1990 ᱥᱟᱹᱦᱤᱛ ᱨᱮᱱᱟᱜ ᱞᱮᱠᱷᱟ ᱞᱮᱠᱟᱛᱮ ᱟᱵᱚᱣᱟᱜ ᱫᱤᱥᱚᱢ ᱨᱮ 20,000 ᱴᱚᱱ ᱯᱞᱟᱥᱴᱤᱠ ᱡᱚᱵᱽᱨᱟ ᱛᱟᱦᱮᱸ ᱠᱟᱱᱟ, ᱡᱟᱦᱟᱸ ᱫᱚ ᱱᱤᱛᱚᱜ ᱵᱟᱹᱲᱛᱤ ᱠᱟᱛᱮ 3.3 ᱢᱤᱞᱤᱭᱚᱱ ᱢᱮᱴᱨᱤᱠ ᱴᱚᱱ ᱦᱩᱭ ᱟᱠᱟᱱᱟ᱾ ᱫᱤᱱ ᱫᱤᱱ ᱵᱟᱹᱲᱛᱤ ᱪᱟᱞᱟᱜ ᱠᱟᱱ ᱱᱚᱣᱟ ᱞᱮᱠᱷᱟ ᱥᱟᱹᱨᱤᱜᱮ ᱟᱹᱰᱤ ᱩᱭᱦᱟᱹᱨ ᱨᱮᱱᱟᱜ ᱠᱟᱛᱷᱟ ᱠᱟᱱᱟ᱾ ᱟᱨ ᱟᱵᱚ ᱡᱩᱫᱤ ᱱᱤᱛᱚᱜ ᱦᱚᱸ ᱯᱞᱟᱥᱴᱤᱠ ᱵᱮᱵᱷᱟᱨ ᱨᱮ ᱵᱟᱝ ᱵᱟᱵᱚᱱ ᱞᱟᱹᱭᱟ, ᱛᱚᱵᱮ ᱠᱷᱟᱱ ᱦᱩᱭ ᱫᱟᱲᱮᱭᱟᱜᱼᱟ ᱦᱤᱡᱩᱜ ᱠᱟᱱ ᱫᱤᱱ ᱨᱮ ᱟᱵᱚ ᱢᱟᱹᱱᱢᱤ ᱠᱚᱜᱮ ᱟᱹᱰᱤ ᱢᱟᱨᱟᱝ ᱮᱴᱠᱮᱴᱚᱬᱮ ᱨᱮᱵᱚᱱ ᱧᱩᱨ ᱫᱟᱲᱮᱭᱟᱜᱼᱟ᱾ ᱱᱚᱣᱟ ᱫᱷᱟᱹᱨᱛᱤ ᱨᱮ ᱛᱤᱱ ᱫᱷᱟᱹᱵᱤᱡ ᱥᱟᱪᱟᱨᱦᱮ ᱵᱮᱥ ᱛᱟᱦᱮᱱᱟ, ᱩᱱ ᱫᱷᱟᱹᱵᱤᱡ ᱟᱵᱚ ᱢᱟᱹᱱᱢᱤ ᱦᱚᱸ ᱵᱮᱥ ᱵᱚᱱ ᱛᱟᱦᱮᱱᱟ᱾ ᱟᱵᱚᱣᱟᱜ ᱱᱚᱣᱟ ᱫᱷᱟᱹᱨᱛᱤ ᱥᱟᱹᱨᱤᱜᱮ ᱟᱹᱰᱤ ᱪᱮᱦᱨᱟ ᱜᱮᱭᱟ᱾ ᱵᱤᱨ ᱵᱩᱨᱩ, ᱫᱚᱨᱭᱟ ᱟᱹᱰᱤ ᱱᱟᱯᱟᱭ ᱛᱮ ᱥᱟᱡᱟᱣ ᱟᱠᱟᱱᱟ᱾ ᱥᱟᱪᱟᱨᱦᱮ ᱨᱮᱱᱟᱜ ᱱᱚᱣᱟ ᱨᱩᱯ ᱧᱮᱞᱛᱮ ᱢᱤᱫ ᱠᱟᱛᱷᱟ ᱨᱮ ᱞᱟᱹᱭ ᱞᱮᱠᱷᱟᱱ ᱞᱟᱹᱭ ᱜᱟᱱᱚᱜᱼᱟ, ᱱᱚᱣᱟ ᱫᱷᱟᱹᱨᱛᱤ ᱨᱮᱜᱮ ᱯᱟᱞᱮᱱ ᱥᱚᱨᱚᱜᱽᱯᱩᱨᱤ ᱫᱚ᱾ ᱢᱮᱱᱠᱷᱟᱱ ᱟᱵᱚᱣᱟᱜ ᱠᱤᱪᱷᱤ ᱵᱷᱩᱞ ᱟᱨ ᱚᱱᱦᱮᱲᱟ ᱛᱮ ᱱᱚᱣᱟ ᱱᱟᱯᱟᱭ ᱪᱤᱛᱟᱹᱨ ᱱᱟᱦᱟᱜ ᱵᱚᱫᱚᱞ ᱤᱫᱤᱜ ᱠᱟᱱᱟ᱾ ᱚᱲᱟᱜ ᱠᱷᱚᱱ ᱩᱰᱩᱠ ᱞᱮᱱᱠᱷᱟᱱ ᱜᱮ ᱜᱚᱴᱟ ᱯᱟᱦᱴᱟ ᱜᱮ ᱧᱮᱞᱚᱜᱼᱟ ᱯᱞᱟᱥᱴᱤᱠ ᱨᱮᱱᱟᱜ ᱰᱷᱤᱯ᱾ ᱦᱟᱸᱰᱮ ᱱᱟᱰᱮ ᱯᱞᱟᱥᱴᱤᱠ ᱨᱮᱱᱟᱜ ᱵᱳᱛᱚᱞ, ᱪᱤᱯᱥ ᱨᱮᱱᱟᱜ ᱯᱮᱠᱮᱴ, ᱠᱷᱟᱹᱞᱤ ᱥᱮᱢᱯᱩ, ᱥᱩᱱᱩᱢ ᱨᱮᱱᱟᱜ ᱵᱳᱛᱚᱞ, ᱟᱨᱦᱚᱸ ᱮᱢᱟᱱ ᱛᱮᱭᱟᱜ ᱠᱚ᱾ ᱟᱨ ᱱᱚᱣᱟ ᱵᱮᱜᱚᱨ ᱦᱚᱸ ᱟᱵᱚᱣᱟᱜ ᱫᱤᱥᱚᱢ ᱨᱮ ᱡᱟᱦᱟᱸ ᱫᱟᱬᱟᱱ ᱴᱷᱟᱶ ᱠᱚ ᱢᱮᱱᱟᱜᱼᱟ, ᱚᱱᱟ ᱠᱚᱨᱮ ᱦᱚᱸ ᱫᱤᱱ ᱫᱤᱱ ᱛᱮ ᱚᱸᱡᱽᱨᱟ ᱨᱮᱱᱟᱜ ᱰᱷᱤᱯ ᱵᱮᱱᱟᱜ ᱠᱟᱱᱟ᱾ ᱯᱞᱟᱥᱴᱤᱠ ᱨᱮᱱᱟᱜ ᱢᱤᱫ ᱜᱟᱫᱟ ᱥᱛᱩᱯ ᱵᱚᱱ ᱧᱮᱞ ᱧᱟᱢ ᱮᱫᱟ᱾ ᱟᱨ ᱥᱚᱨᱠᱟᱨ ᱦᱚᱸ ᱱᱚᱣᱟ ᱤᱫᱤ ᱠᱟᱛᱮ ᱩᱱᱟᱹᱜ ᱵᱟᱭ ᱢᱮᱫ ᱞᱩᱛᱩᱨᱟᱜ ᱠᱟᱱᱟ᱾ ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ ᱚᱸᱰᱮ ᱛᱟᱦᱮᱱ ᱠᱟᱱ ᱦᱚᱲ ᱠᱚ᱾ ᱟᱨ ᱱᱚᱝᱠᱟᱱ ᱪᱤᱛᱟᱹᱨ ᱜᱮ ᱟᱨᱦᱚᱸ ᱧᱮᱞ ᱧᱟᱢ ᱮᱱᱟ ᱦᱤᱢᱟᱪᱚᱞ ᱯᱨᱚᱫᱮᱥ ᱨᱮᱱᱟᱜ ᱥᱤᱢᱞᱟ ᱨᱮ᱾ ᱦᱤᱢᱟᱪᱚᱞ ᱯᱨᱚᱫᱮᱥ ᱯᱚᱱᱚᱛ ᱨᱮ ᱞᱚᱠᱰᱟᱣᱩᱱ ᱢᱩᱪᱟᱹᱫ ᱮᱱ ᱛᱟᱭᱚᱢ ᱧᱮᱧᱮᱞᱤᱭᱟᱹ ᱠᱚᱣᱟᱜ ᱵᱷᱤᱲ ᱱᱚᱰᱮ ᱢᱮᱫ ᱨᱮ ᱯᱟᱲᱟᱜ ᱠᱟᱱᱟ᱾ ᱵᱷᱤᱲ ᱵᱟᱹᱲᱛᱤ ᱠᱷᱟᱹᱛᱤᱨ ᱡᱟᱦᱟᱸ ᱞᱮᱠᱟ ᱥᱚᱨᱠᱟᱨᱟᱜ ᱢᱩᱱᱟᱯᱷᱟ ᱦᱩᱭᱩᱜ ᱠᱟᱱᱟ, ᱚᱱᱠᱟ ᱜᱮ ᱮᱴᱟᱜ ᱥᱮᱫ ᱯᱚᱞᱤᱭᱩᱥᱚᱱ ᱦᱚᱸ ᱵᱟᱹᱲᱛᱤᱜ ᱠᱟᱱᱟ᱾ ᱟᱨ ᱚᱱᱟ ᱯᱚᱞᱤᱭᱩᱥᱚᱱ ᱵᱟᱹᱲᱛᱤ ᱥᱟᱶᱛᱮ ᱧᱮᱧᱮᱞᱟᱱ ᱴᱷᱟᱶ ᱠᱚᱨᱮᱱᱟᱜ ᱦᱚᱸ ᱢᱚᱦᱚᱛ ᱵᱟᱹᱭ ᱵᱟᱹᱭ ᱛᱮ ᱟᱫᱚᱜ ᱠᱟᱱᱟ᱾ ᱧᱮᱧᱮᱞᱟᱱ ᱦᱚᱲ ᱠᱚᱫᱚ ᱦᱤᱢᱟᱪᱚᱞ ᱯᱨᱚᱫᱮᱥ ᱨᱮ ᱢᱮᱱᱟᱜ ᱥᱤᱢᱞᱟ ᱢᱤᱫ ᱧᱮᱧᱮᱞᱟᱱ ᱴᱷᱟᱶ ᱛᱚᱠᱚ ᱵᱮᱱᱟᱣ ᱟᱠᱟᱫᱟ, ᱢᱮᱱᱠᱷᱟᱱ ᱚᱸᱰᱮᱱᱟᱜ ᱥᱟᱪᱟᱨᱦᱮ ᱫᱚ ᱚᱸᱡᱽᱨᱟ ᱨᱮᱭᱟᱜ ᱰᱷᱤᱯ ᱠᱚ ᱵᱮᱱᱟᱣ ᱟᱠᱟᱫᱟ᱾ ᱦᱚᱲ ᱫᱚ ᱟᱠᱚᱣᱟᱜ ᱵᱩᱨᱫᱷᱤ ᱫᱤᱥᱟᱹ ᱟᱫ ᱠᱟᱛᱮ ᱥᱟᱪᱟᱨᱦᱮ ᱪᱮᱛᱟᱱ ᱨᱮ ᱟᱹᱰᱤ ᱵᱮᱵᱟᱹᱲᱤᱡ ᱠᱚ ᱱᱟᱦᱟᱪᱟᱨ ᱮᱫᱟ᱾ ᱡᱟᱦᱟᱸ ᱛᱟᱦᱟᱸ ᱨᱮ ᱯᱞᱟᱥᱴᱤᱠ ᱨᱮᱱᱟᱜ ᱵᱳᱛᱚᱞ, ᱪᱤᱯᱥ ᱯᱮᱠᱮᱴ, ᱯᱟᱹᱣᱨᱟᱹ ᱵᱳᱛᱚᱞ ᱟᱨᱦᱚᱸ ᱮᱢᱟᱱ ᱠᱚᱠᱚ ᱜᱤᱰᱤ ᱠᱟᱜ ᱠᱟᱱᱟ᱾ अभी काफ़ी टाइम से जैसे कोरोना चल रहा था, तो उसके बाद अभी लोगों के अंदर जैसे घूमने की इच्छा पैदा हुई। अभी कुछ स्मूथनेस आई है एनवायरनमेंट में, तो उस वजह से जैसे घूमने के लिए निकलते हैं। तो जैसे हम देखते हैं जगह जगह जो भी टूरिस्ट पॉइंट हैं इधर, तो कुछ कचरा वगैरह या डिस्पोजल वगैरह इधर उधर फेंक देते हैं, लोकल भी और टूरिस्ट भी। तो ये गलत है और हर नागरिक की जो है, सिटीजन की जिम्मेवारी है कि कि इस टाइप की कोई भी हरकत ना करें, क्योंकि नेचर के साथ अगर हम खिलवाड़ करेंगे तो फिर कोई ना कोई नेगेटिव रिजल्ट, आउटपुट हमारे सामने आएगा। तो उस चीज़ से बचना है और मैसेज यही है हमारे लिए भी और सभी के लिए कि इस तरह की गंदगी जो है ऐसी जगह पर, ऐसी जगह पर क्या, किसी भी जगह पर ना फैलाएं। ᱱᱚᱣᱟ ᱜᱷᱚᱴᱚᱱ ᱠᱷᱟᱹᱛᱤᱨ ᱚᱱᱟ ᱟᱰᱮᱯᱟᱥᱮ ᱨᱮᱱ ᱦᱚᱲ ᱚᱱᱟ ᱠᱚ ᱵᱤᱨᱩᱫ ᱟᱠᱟᱫᱟ᱾ से ये लॉकडाउन खुला है और उससे पूर्व भी जब भी टूरिस्ट हिमाचल प्रदेश में आता है और शिमला आगमन पे आता है, तो एक तो गाड़ियों की अगर आप रेशो देखोगे, there are 5000 to 7500 vehicles entering Himachal Pradesh every day and coming to Shimla. उसमें एक बड़ी एक दिक्कत की बात ये होती है कि एक टूरिस्ट को जो एक एनवायरमेंटल सेंस होनी चाहिए, वो कम्प्लीटली एब्सेंट है। लोग जो है वो अपनी बॉटल्स जो है, वो लिकर बॉटल्स हो, चाहे प्लास्टिक बॉटल्स हो, चाहे चिप्स के पैकेट्स हो, टॉफ़ियों के रैपर्स हो और अन्य बिल्कुल भी जो चीज़ें होती है, वो जो है वो जहाँ बैठते हैं वहाँ पर फेंक देते हैं। आपको याद होगा कि जितने भी पूर्व हमारे मुख्यमंत्री रहे हैं, उन्होंने रूल्स भी निकाले हैं चलानिंग के, बट एडमिनिस्ट्रेशन उसको चलान नहीं करती है। I appeal to the administration, SP Shimla and DC Shimla, that इनकी जो चलानिंग रेट्स हैं, इनको हाई करो। जिस प्रकार से आप मास्क के चलान कर रहे हैं इफेक्टिवली, उसी प्रकार जो है आप इनके भी चलान करो। ᱠᱚᱰᱨᱟ ᱵᱚᱱᱫᱮᱡ ᱦᱟᱛᱟᱣ ᱨᱮᱱᱟᱜ ᱠᱟᱛᱷᱟ ᱦᱚᱸᱠᱚ ᱢᱮᱱ ᱟᱠᱟᱫᱟ᱾ ᱱᱚᱝᱠᱟ ᱜᱮ ᱥᱟᱪᱟᱨᱦᱮ ᱵᱟᱹᱲᱤᱡ ᱤᱫᱤ ᱞᱮᱱᱠᱷᱟᱱ ᱢᱤᱫ ᱫᱤᱱ ᱱᱚᱣᱟ ᱨᱮᱱᱟᱜ ᱮᱞᱟᱝ ᱛᱮ ᱥᱟᱱᱟᱢ ᱢᱟᱹᱱᱢᱤ ᱡᱤᱭᱚᱱ ᱞᱚ ᱛᱚᱨᱚᱡᱚᱜᱼᱟ᱾ ᱯᱞᱟᱥᱴᱤᱠ ᱫᱚ ᱟᱵᱚᱣᱟᱜ ᱫᱷᱟᱹᱨᱛᱤ ᱥᱮ ᱥᱟᱪᱟᱨᱦᱮ ᱞᱟᱹᱜᱤᱫ ᱱᱚᱣᱟ ᱠᱷᱟᱹᱛᱤᱨ ᱟᱹᱰᱤ ᱵᱚᱛᱚᱨᱟᱱ ᱜᱮᱭᱟ ᱡᱮ ᱱᱚᱣᱟ ᱦᱟᱥᱟ ᱨᱮ ᱵᱟᱝ, ᱱᱚᱣᱟ ᱫᱚ ᱵᱟᱝ ᱥᱮ ᱵᱟᱝ ᱥᱮᱭᱟᱜᱼᱟ᱾ ᱯᱞᱟᱥᱴᱤᱠ ᱫᱚ ᱥᱮᱨᱢᱟ ᱚᱱᱠᱟ ᱜᱮ ᱦᱟᱥᱟ ᱵᱷᱤᱛᱤᱨ ᱨᱮ, ᱡᱟᱦᱟᱸ ᱫᱚ ᱟᱵᱚᱣᱟᱜ ᱫᱷᱟᱹᱨᱛᱤ ᱨᱮᱱᱟᱜ ᱦᱟᱥᱟ, ᱫᱟᱜ ᱞᱟᱹᱜᱤᱫ ᱟᱹᱰᱤ ᱵᱟᱹᱲᱤᱡ ᱞᱮᱠᱟᱛᱮ, ᱟᱨ ᱱᱚᱣᱟ ᱠᱟᱛᱮ ᱠᱤᱪᱷᱤ ᱦᱚᱲ ᱱᱚᱣᱟ ᱠᱷᱚᱱ ᱥᱟᱪᱟᱨᱦᱮ ᱠᱤᱪᱷᱤ ᱵᱟᱧᱪᱟᱣ ᱞᱟᱹᱜᱤᱫ ᱠᱚ ᱠᱩᱨᱩᱢᱩᱴᱩᱭᱮᱫᱟ᱾ ᱟᱭᱢᱟ ᱦᱚᱲ ᱜᱮ ᱱᱚᱣᱟ ᱯᱞᱟᱥᱴᱤᱠ ᱨᱤᱥᱟᱭᱠᱮᱞ ᱮᱫᱟ ᱠᱚ, ᱢᱮᱱᱮᱫ ᱫᱚ ᱯᱞᱟᱥᱴᱤᱠ ᱦᱟᱸᱰᱮ ᱱᱟᱰᱮ ᱵᱟᱝ ᱜᱤᱰᱤ ᱠᱟᱛᱮ ᱵᱷᱤᱱᱟᱹ ᱞᱮᱠᱟᱛᱮ ᱵᱮᱵᱷᱟᱨ ᱨᱮᱱᱟᱜ ᱠᱚ ᱠᱩᱨᱩᱢᱩᱴᱩᱭᱮᱫᱟ᱾ ᱟᱨ ᱛᱮᱦᱮᱧ ᱚᱱᱠᱟᱱᱟᱜ ᱜᱮ ᱠᱤᱪᱷᱤ ᱠᱷᱚᱵᱚᱨ ᱵᱚᱱ ᱧᱮᱞᱟ, ᱡᱟᱦᱟᱸᱭ ᱠᱚᱫᱚ ᱱᱩᱱᱟᱹᱜ ᱵᱷᱟᱹᱜᱤ ᱢᱤᱫᱴᱟᱝ ᱩᱭᱦᱟᱹᱨ ᱠᱚ ᱫᱚᱦᱚ ᱟᱠᱟᱫᱟ᱾ ᱫᱤᱞᱞᱤ ᱨᱮᱱ ᱢᱤᱫ ᱟᱨᱴᱤᱥᱴ ᱢᱚᱱᱵᱤᱨ ᱥᱤᱝ ᱵᱟᱹᱲᱤᱡ ᱯᱞᱟᱥᱴᱤᱠ ᱠᱚ ᱪᱤᱛᱟᱹᱨ ᱵᱮᱱᱟᱣ ᱨᱮᱱᱟᱜ ᱠᱟᱹᱢᱤ ᱨᱮ ᱞᱟᱜᱟᱣ ᱮᱫᱟᱭ᱾ ᱚᱲᱟᱜ ᱚᱲᱟᱜ ᱪᱟᱞᱟᱣ ᱠᱟᱛᱮ ᱩᱱᱤ ᱫᱚ 3 ᱥᱮᱨᱢᱟ ᱢᱩᱫᱽᱨᱮ 250 ᱠᱮᱡᱤ ᱨᱮᱱᱟᱜ ᱯᱞᱟᱥᱴᱤᱠ ᱮ ᱡᱟᱣᱨᱟ ᱟᱠᱟᱫᱟ᱾ मैंने प्लास्टिक को अपने कलर के तौर पे उसको यूज करने का एक डिसीजन लिया कि मैं इसको क्यों ना एज ए कलर की तरह यूज करूं। उससे जो मेरा जो पर्पज़ है वो भी क्लियर होगा कि प्लास्टिक को एक कलर की तरह मैं यूज करूंगा और लोगों को भी अवेयर करूंगा। प्रेजेंट में हम देख रहे हैं बहुत सारे टाइप के पॉल्यूशंस हो रहे हैं, तो प्लास्टिक उसमें बहुत ज़्यादा टॉप पर है इस टाइम पे, और हर आदमी इसके लिए रिस्पॉन्सिबल है, हर कोई रिस्पॉन्सिबल है, क्योंकि प्लास्टिक वही यूज कर रहा है। कोई नेचुरल ऐसा नहीं कि गाय भैंस या जीव जंतु जो है उसको यूज कर रहे हैं, वो अपना नेचुरल चीज़ें ही खा रहे हैं, ठीक है। तो हम प्लास्टिक प्रोड्यूस कर रहे हैं, उसको कंज्यूम कर रहे हैं, और जो उसका वेस्ट है वो थ्रो कर रहे हैं। तो मैं भी उनमें से एक था। तो मेरे लिए मैंने डिसाइड किया कि मैं अपना जो प्लास्टिक वेस्ट है उसको एज ए मीडियम की तरह मुझे यूज करना चाहिए। और जब मैंने नोट किया कि जो एमएलपी है, मल्टी लेयर जो प्लास्टिक है, वो सेग्रीगेट नहीं हो पाता, उसको रिसाइकल नहीं कर पाते लोग, तो मैंने उसी को ही एज ए कलर की तरह मैंने यूज करना स्टार्ट किया। कब से शुरू? ये 2018 में मैंने स्टार्ट किया था, अप्रैल के स्टार्टिंग में मैंने लगभग इसका ᱢᱟᱱᱵᱤᱨᱟᱜ ᱞᱟᱹᱭ, 2018 ᱥᱟᱹᱦᱤᱛ ᱠᱷᱚᱱ ᱤᱧ ᱫᱚ ᱪᱤᱛᱟᱹᱨ ᱨᱚᱝ ᱨᱮᱱᱟᱜ ᱠᱟᱹᱢᱤ ᱨᱤᱧ ᱞᱟᱜᱟᱣ ᱮᱫᱟ ᱱᱚᱣᱟ ᱯᱞᱟᱥᱴᱤᱠ ᱠᱚ᱾ ᱥᱟᱶᱛᱮ ᱦᱚᱲᱟᱜ ᱚᱲᱟᱜ ᱚᱲᱟᱜ ᱪᱟᱞᱟᱣ ᱠᱟᱛᱮ ᱦᱚᱲ ᱠᱚ ᱛᱟᱞᱟᱨᱮ ᱯᱞᱟᱥᱴᱤᱠ ᱤᱫᱤ ᱠᱟᱛᱮᱧ ᱥᱚᱱᱛᱚᱨᱮᱫ ᱠᱚᱣᱟ᱾